ᱥᱩᱱᱤᱞ ᱟᱨ ᱤᱧ ᱥᱟᱶᱛᱮ ᱢᱮᱱᱟᱭᱟ ᱢᱚᱝᱜᱚᱞ᱾ ᱛᱚ ᱟᱯᱮ ᱡᱷᱚᱛᱚ ᱠᱚ ᱣᱮᱞᱠᱟᱢ ᱤᱧᱟᱹᱜ ᱟᱵᱚᱣᱟᱜ ᱱᱚᱣᱟ ᱟᱯᱱᱟᱨ ᱪᱮᱱᱮᱞ ᱥᱩᱱᱤᱞ ᱢᱩᱨᱢᱩ ᱵᱞᱚᱜ ᱪᱮᱱᱮᱞ ᱨᱮ᱾ ᱛᱚ ᱯᱷᱨᱮᱱᱰ, ᱛᱮᱦᱮᱧ ᱤᱱᱰᱤᱯᱮᱱᱰᱮᱱᱥ ᱰᱮ ᱠᱟᱱᱟ ᱟᱨ ᱛᱮᱦᱮᱧ ᱫᱚ ᱵᱟᱲᱟᱭᱟᱯᱮ 1947 ᱥᱟᱞ ᱨᱮᱱᱟᱜ 15 ᱟᱜᱚᱥᱴ ᱨᱮ ᱵᱷᱟᱨᱚᱛ ᱥᱟᱹᱫᱷᱤᱱ ᱞᱮᱱᱟ ᱟᱨ ᱛᱮᱦᱮᱧ ᱫᱚ 76ᱛᱚᱢᱚ ᱤᱱᱰᱤᱯᱮᱱᱰᱮᱱᱥ ᱰᱮ᱾ ᱯᱩᱨᱟᱹ ᱤᱱᱰᱤᱭᱟ ᱢᱟᱱᱟᱣ ᱫᱟᱠᱚ᱾ ᱛᱚ ᱟᱹᱞᱤᱧ ᱦᱚᱸ ᱢᱟᱱᱟᱣ ᱞᱮᱜᱼᱟ ᱞᱤᱧ᱾ ᱛᱚ ᱦᱟᱸᱰᱮ ᱢᱟᱱᱟᱣ ᱠᱟᱛᱮ ᱜᱮ ᱱᱚᱰᱮ ᱦᱮᱡ ᱟᱠᱟᱱᱟᱞᱤᱧ ᱥᱟᱶᱛᱮ ᱱᱟᱯᱟᱢ᱾ ᱟᱨ ᱟᱭᱟᱜ ᱫᱚᱨᱠᱟᱨ ᱦᱮᱡ ᱞᱮᱱᱟᱭ ᱢᱤᱫᱴᱮᱱ ᱡᱤᱱᱤᱥ ᱤᱫᱤ, ᱢᱟᱱᱮ ᱥᱴᱮᱱᱰ ᱨᱮᱱᱟᱜ ᱚᱱᱮ ᱚᱱᱟ ᱡᱤᱱᱤᱥ ᱤᱫᱤᱭᱟᱭ, ᱴᱷᱤᱠ ᱜᱮᱭᱟ? ᱴᱷᱤᱠ ᱜᱮᱭᱟ, ᱦᱟᱱᱟ ᱵᱟᱨ ᱥᱴᱮᱱᱰ ᱤᱫᱤ ᱞᱮᱜ ᱤᱧ, ᱱᱚᱣᱟ ᱫᱚᱧ ᱦᱤᱲᱤᱧ ᱦᱚᱴᱚ ᱠᱟᱫᱟ᱾ ᱦᱟᱱᱟ ᱫᱚ ᱥᱴᱮᱱᱰ ᱤᱫᱤ ᱞᱮᱜᱼᱟ, ᱱᱚᱣᱟ ᱫᱚ ᱦᱤᱲᱤᱧ ᱦᱚᱴᱚ ᱞᱮᱜᱼᱟ᱾ ᱛᱚ ᱱᱚᱣᱟ ᱜᱮ ᱛᱮᱦᱮᱧ ᱜᱩᱲᱤ ᱠᱟᱛᱮᱧ ᱫᱚᱦᱚ ᱠᱟᱜ ᱠᱟᱱᱟ ᱱᱚᱣᱟ ᱠᱚᱫᱚ᱾ ᱟᱫᱚ ᱱᱤᱛᱚᱜ ᱫᱚ ᱱᱚᱣᱟ ᱨᱮᱱᱟᱜ ᱠᱟᱹᱢᱤ ᱠᱚᱫᱚ ᱵᱟᱹᱪᱩᱜᱼᱟ᱾ ᱟᱨ ᱪᱤᱠᱟᱹᱭᱟᱢ, ᱫᱩᱲᱩᱵ ᱫᱩᱲᱩᱵ ᱛᱮ ᱵᱷᱩᱲᱤ ᱠᱚ ᱢᱚᱴᱟᱜ ᱠᱟᱱ ᱛᱤᱧᱟ, ᱵᱟᱲᱟᱜ ᱠᱟᱱ ᱛᱤᱧᱟ ᱵᱷᱩᱲᱤ ᱠᱚ, ᱵᱚᱴᱮ ᱨᱚᱜᱟ ᱨᱚᱜᱟᱧ ᱧᱮᱞᱚᱜ ᱠᱟᱱᱟ᱾ ᱦᱚᱲ ᱴᱟᱜ ᱫᱚ ᱵᱷᱩᱲᱤ ᱫᱚ ᱡᱟᱹᱥᱛᱤ ᱴᱷᱮᱞᱟ ᱤᱫᱤᱜ ᱠᱟᱱᱟ᱾ ᱱᱚᱣᱟ ᱫᱚ ᱢᱚᱝᱜᱚᱞᱟᱜ ᱠᱟᱱᱟ, ᱢᱚᱝᱜᱚᱞ ᱠᱤᱱ ᱮᱢᱟᱭᱟ᱾ ᱟᱨ ᱱᱤᱛᱚᱜ ᱫᱚ ᱚᱲᱟᱜ ᱠᱷᱚᱱ ᱩᱰᱩᱠ ᱠᱟᱱ ᱥᱮ, ᱮᱱᱟᱝ ᱠᱷᱚᱱ ᱚᱲᱟᱜ ᱨᱮᱜᱮ ᱫᱩᱲᱩᱵ ᱦᱩᱭ ᱞᱮᱱᱟ᱾ ᱵᱟᱹᱵᱤ ᱥᱮᱱ ᱠᱟᱱᱟᱭ ᱠᱷᱟᱹᱪᱤ ᱪᱟᱞᱟᱜᱼᱟ ᱟᱨ ᱪᱮᱫ᱾